ᱟᱨ ᱱᱚᱜᱼᱚᱭ ᱡᱮ ᱱᱟᱦᱟᱜ ᱱᱚᱣᱟ ᱴᱷᱟᱹᱲᱩ ᱠᱟᱛᱷᱟ ᱡᱟᱦᱟᱸ ᱱᱟᱦᱟᱜ ᱵᱟᱹᱧ ᱢᱮᱱᱮᱫᱼᱟ, ᱟᱨ ᱡᱟᱦᱟᱸ ᱠᱟᱛᱷᱟ ᱱᱟᱦᱟᱜ ᱤᱧ ᱞᱟᱹᱭᱮᱫ ᱛᱟᱦᱮᱱ, ᱯᱚᱨᱤᱵᱟᱨ ᱨᱮ ᱱᱟᱦᱟᱜ ᱞᱮ ᱠᱚᱢ ᱟᱠᱟᱱᱟ᱾ ᱟᱫᱚ ᱱᱚᱜᱼᱚᱭ ᱱᱟᱦᱟᱜ ᱡᱟᱦᱟᱸ ᱛᱤᱱᱟᱹᱜ ᱱᱟᱦᱟᱜ ᱵᱚᱱ ᱧᱮᱞᱮᱫ ᱵᱚᱱᱟ, ᱱᱤᱱᱟᱹᱜ ᱫᱷᱟᱨᱟ ᱜᱮ ᱱᱟᱦᱟᱜ ᱟᱞᱮ ᱦᱚᱲ ᱫᱚ᱾ ᱠᱷᱩᱵ ᱛᱟᱡᱟ ᱦᱟᱹᱠᱩ ᱠᱟᱱᱟ ᱠᱚ᱾ ᱦᱚᱞᱟ ᱦᱟᱜ ᱵᱷᱤᱰᱤᱭᱳ ᱨᱮ ᱛᱟᱵᱚᱧ ᱞᱟᱹᱭ ᱞᱮᱫ ᱛᱟᱵᱚᱱ ᱛᱟᱦᱮᱱ, ᱱᱚᱜᱼᱚᱭ ᱡᱮ ᱱᱟᱦᱟᱜ ᱤᱧ ᱴᱷᱟᱹᱲᱩ ᱟᱠᱟᱱᱟ, ᱱᱚᱣᱟ ᱵᱟᱨᱮ ᱛᱮ ᱱᱟᱦᱟᱜ ᱵᱚ ᱜᱟᱯᱟᱞ ᱢᱟᱨᱟᱜᱼᱟ ᱟᱨ ᱞᱟᱹᱭ ᱟᱯᱮᱭᱟᱹᱧ ᱱᱟᱦᱟᱜ ᱛᱟᱵᱚ, ᱟᱨ ᱦᱚᱲ ᱠᱚ ᱱᱟᱦᱟᱜ ᱟᱹᱰᱤ ᱡᱳᱨ ᱱᱟᱦᱟᱜ ᱞᱮ ᱠᱚᱢ ᱟᱠᱟᱱᱟ, ᱚᱱᱟ ᱵᱟᱨᱮ ᱛᱮ ᱱᱟᱦᱟᱜ ᱵᱚ ᱜᱟᱯᱟᱞ ᱢᱟᱨᱟᱜᱼᱟ᱾ ᱟᱨ ᱱᱤᱛᱚᱜ ᱫᱚ ᱱᱟᱦᱟᱜ ᱱᱚᱜᱼᱚᱭ ᱱᱟᱦᱟᱜ ᱡᱟᱦᱟᱸ ᱱᱚᱣᱟ ᱞᱳᱠᱮᱥᱚᱱ ᱱᱟᱦᱟᱜ ᱵᱚ ᱧᱮᱞᱮᱫᱼᱟ, ᱱᱚᱣᱟ ᱫᱚ ᱱᱟᱦᱟᱜ ᱪᱮᱫ ᱠᱚ ᱢᱮᱱᱟ, ᱠᱟᱹᱡᱩ ᱵᱟᱜᱟᱱ ᱠᱟᱱᱟ ᱛᱟᱵᱚ᱾ ᱟᱨ ᱵᱟᱹᱦᱩ ᱫᱚ ᱛᱟᱵᱚ ᱚᱱᱛᱮ ᱨᱮ ᱱᱟᱦᱟᱜ ᱮ ᱢᱟᱜᱮᱜᱼᱟ ᱚᱱᱟ ᱦᱟᱥᱟ, ᱟᱨ ᱚᱱᱟ ᱦᱟᱥᱟ ᱛᱟᱵᱚ ᱤᱫᱤ ᱠᱟᱛᱮ ᱱᱟᱦᱟᱜ ᱚᱲᱟᱜ ᱨᱮ ᱢᱤᱫᱴᱟᱝ ᱠᱷᱩᱱᱴᱤ, ᱢᱤᱫᱴᱟᱝ ᱫᱚ ᱵᱟᱝᱟ, ᱯᱮᱭᱟ ᱠᱷᱩᱱᱴᱤ ᱱᱟᱦᱟᱜ ᱞᱤᱧ ᱵᱮᱱᱟᱣᱟ᱾ ᱟᱫᱚ ᱚᱱᱟ ᱤᱫᱤ ᱠᱟᱛᱮ ᱱᱟᱦᱟᱜ ᱦᱟᱥᱟ ᱱᱟᱦᱟᱜ ᱞᱤᱧ ᱤᱫᱤᱭᱮᱜᱼᱟ, ᱱᱚᱣᱟ ᱫᱚ ᱱᱟᱦᱟᱜ ᱜᱟᱨᱟ ᱱᱟᱦᱟᱜ ᱞᱤᱧ ᱵᱮᱱᱟᱣ ᱞᱟᱹᱜᱤᱫ᱾ ᱟᱨ ᱱᱚᱣᱟ ᱱᱟᱦᱟᱜ ᱤᱫᱤ ᱦᱩᱭ ᱠᱟᱛᱮ ᱱᱟᱦᱟᱜ ᱟᱨ ᱚᱲᱟᱜ ᱨᱮᱭᱟᱜ ᱵᱟᱫ ᱵᱟᱹᱠᱤ ᱱᱟᱦᱟᱜ ᱞᱤᱧ ᱞᱟᱹᱭ ᱟᱵᱚᱱᱟ ᱱᱟᱦᱟᱜ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱛᱟᱵᱚ ᱵᱟᱹᱦᱩ ᱫᱚ ᱱᱟᱦᱟᱜ ᱦᱟᱥᱟ ᱢᱟᱜ, ᱚᱸᱰᱮ ᱦᱟᱥᱟ ᱢᱟᱜ ᱱᱟᱦᱟᱜ ᱮ ᱪᱷᱩᱴᱟᱹᱣ ᱟᱠᱟᱱᱟ᱾ ᱟᱫᱚ ᱤᱧ ᱦᱚᱸ ᱱᱟᱦᱟᱜ ᱤᱧ ᱢᱟᱜ ᱜᱚᱲᱚ ᱧᱚᱜ ᱟᱭᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱛᱟᱵᱚᱧ ᱢᱟᱜ ᱜᱚᱲᱚᱣᱟᱭ ᱠᱟᱱᱟ ᱱᱟᱦᱟᱜ᱾ ᱟᱨ ᱤᱭᱟᱹ ᱦᱚᱸ, ᱟᱨ ᱚᱲᱟᱜ ᱨᱮᱦᱚᱸ ᱡᱩᱫᱤ ᱵᱟᱢ ᱠᱟᱹᱢᱤ ᱜᱚᱲᱚ ᱧᱚᱜ ᱟᱠᱚᱣᱟ, ᱮᱱᱠᱷᱟᱱ ᱚᱱᱟ ᱵᱟᱭ ᱜᱟᱱᱚᱜ ᱠᱟᱱᱟ᱾ ᱟᱨ ᱮᱠᱞᱟ ᱦᱚᱲ ᱮᱠᱞᱟ ᱛᱮ ᱛᱤᱱᱟᱹᱜ ᱮ ᱠᱟᱹᱢᱤᱭᱟ? ᱟᱨ ᱡᱩᱫᱤ ᱵᱟᱢ ᱜᱚᱲᱚᱣᱟᱭᱟ, ᱮᱱᱠᱷᱟᱱ ᱫᱚ ᱚᱱᱟ ᱦᱚᱸ ᱵᱟᱭ ᱜᱟᱱᱚᱜ ᱠᱟᱱᱟ᱾ ᱟᱨ ᱢᱤᱫᱴᱟᱝ ᱠᱟᱛᱷᱟ ᱛᱟᱵᱚ ᱱᱚᱰᱮ ᱤᱧ ᱞᱟᱹᱭ ᱧᱚᱜᱟ, ᱡᱟᱦᱟᱸᱭ ᱜᱮ ᱱᱟᱦᱟᱜ ᱵᱚ ᱛᱤᱨᱤ ᱯᱩᱨᱩᱥ ᱟᱠᱟᱱ ᱠᱷᱟᱱ ᱢᱟ ᱱᱟᱦᱟᱜ ᱱᱤᱦᱟᱹᱛᱤ ᱟᱯᱮ ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱝᱠᱟ ᱠᱩᱞᱦᱤ ᱠᱚᱨᱮ ᱫᱟᱹᱛᱟᱹᱱᱤ ᱠᱚ ᱠᱤ ᱵᱟᱝ ᱟᱨ ᱡᱟᱦᱟᱱᱟᱜ ᱠᱚ ᱟᱡᱟᱨ ᱨᱮ ᱥᱮᱛᱟᱜ ᱵᱮᱨᱮᱫ ᱠᱟᱛᱮ ᱛᱟᱵᱚ᱾ ᱟᱨ ᱱᱚᱣᱟ ᱠᱚᱫᱚ ᱢᱤᱫ ᱦᱤᱥᱟᱹᱵ ᱛᱮᱫᱚ ᱤᱧᱟᱹᱜ ᱫᱚ ᱦᱩᱱᱟᱹᱝ ᱢᱮᱱᱮᱫᱼᱟ ᱡᱮ ᱵᱟᱝ ᱞᱟᱹᱠᱛᱤᱜ ᱠᱟᱱᱟ, ᱪᱮᱫᱟᱜ ᱥᱮ ᱮᱠᱞᱟ ᱦᱚᱲ ᱠᱚᱫᱚ ᱱᱤᱦᱟᱹᱛᱤ ᱚᱲᱟᱜ ᱨᱮᱠᱚ ᱠᱟᱹᱢᱤ ᱜᱚᱲᱚ ᱧᱚᱜ ᱟᱠᱚ ᱠᱷᱟᱱ ᱱᱟᱥᱮᱱᱟᱜ ᱠᱚ ᱟᱞᱜᱟ ᱧᱚᱜᱚᱜᱼᱟ᱾ ᱡᱟᱦᱟᱸ ᱛᱤᱱᱟᱹᱜ ᱠᱟᱹᱢᱤ ᱛᱟᱵᱚ ᱛᱟᱦᱮᱱᱟ, ᱚᱸᱰᱮ ᱠᱷᱚᱱᱟᱜ ᱱᱟᱥᱮᱱᱟᱜ ᱠᱟᱹᱢᱤ ᱠᱚ ᱵᱷᱟᱜᱽ ᱧᱚᱜᱚᱜᱼᱟ᱾ ᱟᱫᱚ ᱚᱱᱟ ᱠᱚ ᱱᱤᱦᱟᱹᱛᱤ ᱚᱠᱚᱭ ᱠᱚ ᱱᱟᱦᱟᱜ ᱥᱮᱛᱟᱜ ᱵᱮᱨᱮᱫ ᱠᱟᱛᱮ ᱱᱟᱦᱟᱜ ᱯᱮ ᱠᱟᱹᱢᱤᱭᱮᱫᱼᱟ ᱛᱟᱵᱚ, ᱱᱚᱝᱠᱟ ᱥᱮᱛᱟᱜ ᱵᱮᱨᱮᱫ ᱠᱟᱛᱮ ᱫᱟᱹᱛᱟᱹᱱᱤᱜ ᱟᱵᱚ ᱡᱟᱦᱟᱸ ᱠᱩᱞᱦᱤ ᱠᱚᱨᱮ, ᱮᱱᱠᱷᱟᱱ ᱚᱱᱟ ᱠᱚᱫᱚ ᱢᱤᱫ ᱦᱤᱥᱟᱹᱵ ᱛᱮ ᱦᱩᱱᱟᱹᱝ ᱵᱟᱭ ᱜᱟᱱᱚᱜ ᱠᱟᱱᱟ ᱤᱧᱟᱹᱜ ᱦᱤᱥᱟᱹᱵ ᱛᱮ᱾ ᱟᱨ ᱤᱧᱟᱹᱜ ᱢᱚᱱᱮ ᱫᱚ ᱱᱟᱦᱟᱜ ᱱᱚᱝᱠᱟ ᱱᱟᱦᱟᱜ ᱮ ᱫᱟᱹᱲ ᱠᱟᱜᱼᱟ᱾ ᱟᱨ ᱵᱟᱠᱷᱟᱱ ᱫᱚᱵᱚ ᱢᱮᱱᱟ ᱡᱮ ᱵᱟᱝᱟ ᱦᱚᱸ ᱱᱤᱛᱚᱜ ᱫᱚ ᱟᱡ ᱮᱨᱟ ᱴᱷᱮᱱ ᱱᱟᱦᱟᱜ ᱮ ᱯᱚᱥᱲᱟ ᱦᱚᱪᱚ ᱠᱟᱱᱟ, ᱵᱟᱠᱷᱟᱱ ᱫᱚ ᱱᱟᱦᱟᱜ ᱮ ᱡᱟᱹᱨᱤ ᱜᱚᱫ ᱟᱠᱟᱫᱮᱭᱟ, ᱚᱱᱟ ᱠᱟᱛᱷᱟ ᱫᱚ ᱛᱟᱵᱚ ᱵᱟᱝᱟ᱾ ᱛᱚ ᱚᱱᱠᱟᱜᱮ ᱮᱠᱞᱟ ᱮᱠᱞᱟ ᱦᱚᱲ ᱠᱚᱫᱚ ᱱᱟᱥᱮᱱᱟᱜ ᱵᱚ ᱠᱟᱹᱢᱤ ᱜᱚᱲᱚ ᱧᱚᱜ ᱟᱠᱚ ᱠᱷᱟᱱ ᱫᱚ ᱵᱷᱟᱹᱜᱤᱜᱼᱟ ᱛᱟᱵᱚ᱾ ᱟᱫᱚ ᱱᱚᱜᱼᱚ ᱱᱚᱝᱠᱟ ᱱᱟᱦᱟᱜ ᱛᱮᱦᱮᱧ ᱫᱚ ᱱᱚᱣᱟ ᱦᱟᱥᱟ ᱱᱟᱦᱟᱜ ᱞᱤᱧ ᱤᱫᱤᱭᱮᱫᱼᱟ᱾ ᱟᱨ ᱱᱚᱣᱟ ᱦᱟᱥᱟ ᱫᱚ ᱱᱟᱦᱟᱜ ᱚᱲᱟᱜ ᱨᱮ ᱚᱱᱟ ᱯᱮᱭᱟ ᱠᱷᱩᱱᱴᱤ ᱱᱟᱦᱟᱜ ᱵᱮᱱᱟᱣ ᱦᱩᱭᱩᱜᱼᱟ, ᱚᱱᱟ ᱱᱟᱦᱟᱜ ᱜᱟᱨᱟ ᱵᱮᱱᱟᱣ ᱦᱩᱭᱩᱜᱼᱟ᱾ ᱟᱫᱚ ᱚᱱᱟ ᱤᱫᱤ ᱠᱟᱛᱮ ᱱᱟᱦᱟᱜ ᱱᱚᱣᱟ ᱫᱚ ᱦᱟᱥᱟ ᱱᱟᱦᱟᱜ ᱤᱫᱤ ᱦᱩᱭᱩᱜ ᱠᱟᱱᱟ᱾ ᱱᱤᱛᱚᱜ ᱫᱚ ᱱᱟᱦᱟᱜ ᱛᱟᱵᱚ ᱦᱟᱥᱟ ᱟᱹᱜᱩ ᱠᱚᱫᱚ ᱱᱟᱦᱟᱜ ᱞᱤᱧ ᱦᱮᱡ ᱜᱚᱫ ᱟᱠᱟᱱᱟ ᱱᱟᱦᱟᱜ᱾ ᱟᱨ ᱱᱚᱜᱼᱚᱭ ᱛᱟᱵᱚ ᱦᱟᱥᱟ ᱱᱚᱰᱮ ᱱᱟᱦᱟᱜ ᱮ ᱩᱵ ᱟᱠᱟᱜᱼᱟ, ᱱᱚᱜᱼᱚ ᱱᱚᱰᱮ᱾ ᱟᱨ ᱦᱚᱯᱚᱱ ᱢᱟᱹᱭ ᱫᱚ ᱛᱟᱵᱚ ᱱᱚᱰᱮ ᱵᱟᱹᱨᱩ ᱡᱚᱡᱚᱢ ᱠᱟᱱᱟ᱾ ᱪᱮᱫ ᱞᱮᱠᱟ, ᱥᱤᱵᱤᱞᱟ ᱪᱮ ᱵᱟᱝ? ᱥᱤᱵᱤᱞ ᱜᱮᱭᱟ᱾ ᱥᱤᱵᱤᱞ ᱜᱮᱭᱟ? ᱪᱮᱫ ᱥᱟᱞᱟᱜ ᱮᱢ ᱡᱚᱢᱮᱜᱼᱟ? ᱚᱱᱟ ᱵᱩᱞᱩᱝ᱾ ᱚ, ᱵᱩᱞᱩᱝ ᱟᱨ ᱢᱟᱹᱨᱤᱪ ᱫᱚ ᱵᱟᱝ ᱜᱮ? ᱦᱮᱸ᱾ ᱟᱨ ᱚᱱᱟ ᱚᱠᱚᱭᱟᱜ ᱠᱟᱱᱟ? ᱱᱚᱣᱟ? ᱚᱱᱟ ᱫᱚ ᱜᱳᱯᱟᱞᱟᱜ᱾ ᱜᱳᱯᱟᱞᱟᱜ ᱠᱟᱱᱟ, ᱵᱟᱭ ᱡᱚᱢ ᱞᱮᱜᱼᱟ? ᱟᱫᱷᱟᱭ ᱡᱚᱢ ᱠᱟᱜᱼᱟ᱾ ᱟᱫᱷᱟᱭ ᱡᱚᱢ ᱠᱟᱜᱼᱟ? ᱦᱳᱭ᱾ ᱦᱮᱸ, ᱱᱚᱰᱮ ᱦᱚᱯᱚᱱ ᱢᱟᱹᱭ ᱛᱮᱦᱮᱧ ᱫᱚ ᱵᱟᱹᱨᱩᱭ ᱡᱚᱢ ᱠᱟᱱᱟ᱾ ᱟᱨ ᱚᱱᱠᱟ ᱫᱚ ᱱᱮᱥᱚᱜ ᱫᱚ ᱵᱟᱹᱨᱩ ᱦᱚᱸ ᱟᱹᱰᱤ ᱠᱷᱮᱪᱲᱟ ᱜᱮ ᱡᱚ ᱞᱮᱱ ᱛᱟᱦᱮᱸᱫ, ᱚᱱᱟ ᱠᱚᱨᱮ ᱢᱟ ᱵᱷᱤᱰᱤᱭᱳ ᱛᱚ ᱵᱟᱹᱧ ᱵᱮᱱᱟᱣ ᱞᱮᱫ ᱛᱟᱦᱮᱸᱫ᱾ ᱟᱨ ᱵᱟᱹᱨᱩ ᱡᱚᱢ ᱦᱚᱸ ᱵᱷᱤᱰᱤᱭᱳ ᱛᱟᱦᱮᱸ ᱠᱟᱱ ᱜᱮ ᱛᱟᱦᱮᱸᱱ᱾ ᱟᱫᱚ ᱩᱱ ᱡᱚᱦᱚᱜ ᱚᱱᱠᱟ ᱤᱱᱴᱟᱨᱮᱥᱴ ᱵᱟᱝ ᱛᱟᱦᱮᱸ ᱠᱟᱱᱟ ᱚᱱᱟ ᱵᱟᱹᱨᱩ ᱡᱚᱢ ᱠᱚᱨᱮ ᱵᱷᱤᱰᱤᱭᱳ ᱵᱮᱱᱟᱣ᱾ ᱟᱫᱚ ᱱᱚᱜᱼᱚ ᱱᱚᱝᱠᱟ ᱱᱟᱦᱟᱜ ᱱᱤᱛᱚᱜ ᱫᱚ ᱚᱲᱟᱜ ᱱᱟᱦᱟᱜ ᱞᱤᱧ ᱦᱮᱡ ᱟᱠᱟᱱᱟ, ᱚᱱᱟ ᱦᱟᱥᱟ ᱢᱟ ᱱᱟᱦᱟᱜ ᱤᱧ ᱫᱮᱠᱷᱟᱣᱟᱫ ᱵᱚᱱ ᱜᱮᱭᱟ ᱛᱟᱵᱚ᱾ ᱟᱨ ᱱᱚᱜᱼᱚᱭ ᱱᱟᱦᱟᱜ ᱱᱚᱣᱟ ᱰᱮᱠᱪᱤ ᱡᱟᱦᱟᱸ ᱱᱟᱦᱟᱜ ᱵᱚᱱ ᱧᱮᱞᱮᱜᱼᱟ, ᱱᱚᱣᱟ ᱨᱮᱦᱚᱸ ᱦᱩᱲᱩ ᱱᱟᱦᱟᱜ ᱦᱮᱰᱮᱡ ᱟᱠᱟᱱᱟ᱾ ᱱᱚᱜᱼᱚ ᱱᱚᱣᱟ, ᱱᱚᱣᱟ ᱛᱟᱵᱚ ᱦᱮᱰᱮᱡ ᱟᱠᱟᱱᱟ, ᱱᱚᱣᱟ ᱫᱚ ᱱᱟᱦᱟᱜ ᱫᱷᱤᱱᱟᱹᱝ ᱱᱟᱦᱟᱜ ᱠᱚ ᱛᱤᱠᱤᱭᱟ᱾ ᱟᱨ ᱚᱱᱛᱮ ᱨᱮ ᱵᱟᱹᱦᱩ ᱫᱚ ᱛᱟᱵᱚ, ᱚᱱᱟ ᱫᱚ ᱦᱚᱞᱟ ᱱᱟᱦᱟᱜ ᱡᱟᱦᱟᱸ ᱵᱟᱝ ᱛᱤᱠᱤ ᱠᱟᱱᱟ, ᱚᱱᱟ ᱱᱟᱦᱟᱜ ᱮ ᱛᱟᱥᱮ ᱠᱟᱛᱮ ᱱᱟᱦᱟᱜ ᱮ ᱦᱟᱹᱨᱮᱜᱼᱟ᱾ ᱟᱨ ᱱᱚᱣᱟ ᱫᱚ ᱨᱚᱦᱚᱲ ᱠᱟᱜ ᱠᱟᱱᱟᱞᱮ, ᱨᱚᱦᱚᱭ ᱛᱩᱛᱩᱫ ᱠᱚ ᱡᱚᱦᱚᱜ ᱱᱟᱦᱟᱜ ᱛᱟᱵᱚ ᱟᱹᱰᱤ ᱡᱳᱨ ᱚᱵᱷᱟᱵᱟ ᱪᱮ ᱪᱟᱣᱞᱮ ᱠᱚ, ᱮᱱᱠᱷᱟᱱ ᱫᱚ ᱛᱮᱦᱮᱧ ᱜᱟᱯᱟ ᱠᱚᱨᱮ ᱡᱩᱫᱤ ᱱᱟᱦᱟᱜ ᱨᱚᱦᱚᱲ ᱠᱟᱛᱮ ᱵᱟᱢ ᱫᱚᱦᱚ ᱠᱟᱜᱼᱟ, ᱵᱟᱠᱷᱟᱱ ᱵᱟᱢ ᱪᱟᱣᱞᱮ ᱠᱟᱜᱼᱟ, ᱮᱱᱠᱷᱟᱱ ᱨᱚᱦᱚᱭ ᱛᱩᱛᱩᱫ ᱠᱚ ᱡᱚᱦᱚᱜ ᱛᱟᱵᱚ ᱟᱹᱰᱤ ᱡᱳᱨ ᱦᱚᱨᱚᱵᱚᱨᱚᱜᱼᱟ᱾ ᱟᱫᱚ ᱚᱱᱟ ᱤᱫᱤ ᱠᱟᱛᱮ ᱛᱤᱱ ᱡᱚᱦᱚᱜ ᱱᱟᱦᱟᱜ ᱮ ᱥᱤᱛᱩᱝ ᱵᱟᱲᱟ ᱧᱚᱜ ᱠᱟᱜ ᱠᱟᱱᱟ, ᱛᱮᱦᱮᱧ ᱜᱟᱯᱟ ᱠᱚᱨᱮ ᱵᱟᱹᱫᱽ ᱠᱟᱹᱢᱤ ᱠᱚ ᱟᱹᱣᱨᱤ ᱜᱟᱱᱚᱜ ᱨᱮᱜᱮ, ᱟᱫᱚ ᱱᱚᱜᱼᱚ ᱱᱚᱝᱠᱟ ᱱᱟᱦᱟᱜ ᱞᱮ ᱦᱮᱰᱮᱡ ᱛᱤᱠᱤ ᱠᱟᱛᱮ ᱱᱟᱦᱟᱜ ᱞᱮ ᱨᱚᱦᱚᱲ ᱠᱟᱜ ᱠᱟᱱᱟ ᱟᱨ ᱪᱟᱣᱞᱮ ᱠᱟᱜᱼᱟ ᱱᱟᱦᱟᱜ ᱞᱮ᱾ ᱡᱮᱢᱚᱱ ᱛᱤᱱ ᱡᱚᱦᱚᱜ ᱱᱟᱦᱟᱜ ᱞᱮ ᱨᱚᱦᱚᱭ ᱛᱩᱛᱩᱫ ᱱᱟᱦᱟᱜ ᱞᱮ ᱮᱦᱚᱵᱟ, ᱵᱟᱹᱫᱽ ᱨᱮ ᱠᱟᱹᱢᱤ ᱮᱦᱚᱵᱚᱜᱼᱟ ᱛᱟᱵᱚ, ᱩᱱ ᱡᱚᱦᱚᱜ ᱫᱚ ᱱᱟᱦᱟᱜ ᱡᱮᱢᱚᱱ ᱟᱞᱚ ᱞᱮ ᱦᱟᱨᱠᱮᱛᱚᱜ ᱢᱟ, ᱚᱱᱟ ᱦᱤᱥᱟᱹᱵ ᱱᱟᱦᱟᱜ ᱯᱞᱟᱱ ᱠᱟᱛᱮ ᱱᱟᱦᱟᱜ ᱞᱮ ᱦᱮᱰᱮᱡ ᱛᱤᱠᱤᱜᱼᱟ᱾ ᱱᱤᱛᱚᱜ ᱫᱚ ᱱᱟᱦᱟᱜ ᱛᱟᱵᱚ ᱱᱚᱜᱼᱚ ᱱᱚᱝᱠᱟ ᱯᱟᱨᱠᱚᱢ ᱠᱚᱨᱮ ᱱᱟᱦᱟᱜ ᱫᱩᱲᱩᱵ ᱵᱟᱲᱟ ᱧᱚᱜ ᱜᱚᱫ ᱟᱠᱟᱱᱟ ᱱᱟᱦᱟᱜ, ᱟᱨ ᱛᱤᱠᱤᱱ ᱫᱟᱠᱟ ᱡᱚᱢ ᱵᱟᱲᱟ ᱠᱟᱛᱮ᱾ ᱟᱨ ᱡᱟᱦᱟᱸ ᱠᱟᱛᱷᱟ ᱱᱟᱦᱟᱜ ᱤᱧ ᱞᱟᱹᱭᱮᱫ ᱛᱟᱦᱮᱱ, ᱯᱚᱨᱤᱵᱟᱨ ᱨᱮ ᱱᱟᱦᱟᱜ ᱞᱮ ᱠᱚᱢ ᱟᱠᱟᱱᱟ᱾ ᱟᱫᱚ ᱱᱚᱜᱼᱚᱭ ᱱᱟᱦᱟᱜ ᱡᱟᱦᱟᱸ ᱛᱤᱱᱟᱹᱜ ᱱᱟᱦᱟᱜ ᱵᱚᱱ ᱧᱮᱞᱮᱫ ᱵᱚᱱᱟ, ᱱᱤᱱᱟᱹᱜ ᱫᱷᱟᱨᱟ ᱜᱮᱭᱟ ᱱᱟᱦᱟᱜ ᱟᱞᱮ ᱦᱚᱲ ᱫᱚ᱾ ᱟᱨ ᱱᱚᱛᱮ ᱨᱮ ᱛᱟᱵᱚ ᱵᱟᱹᱦᱩ, ᱟᱨ ᱱᱚᱜᱼᱚᱭ ᱛᱟᱵᱚ ᱦᱚᱯᱚᱱ ᱢᱟᱹᱭ, ᱢᱟᱹᱭᱫᱤ ᱥᱚᱨᱮᱱ, ᱟᱨ ᱤᱧ ᱱᱟᱦᱟᱜ, ᱱᱤᱱᱟᱹᱜ ᱫᱷᱟᱨᱟ ᱜᱮᱭᱟ ᱱᱟᱦᱟᱜ ᱞᱮ᱾ ᱟᱨ ᱢᱟᱨᱟᱝ ᱢᱟᱹᱭ ᱫᱚ ᱱᱟᱦᱟᱜ ᱩᱱᱤ ᱦᱚᱸ ᱦᱳᱥᱴᱮᱞ ᱮ ᱤᱫᱤ ᱦᱚᱴᱚ ᱠᱟᱫᱮᱭᱟ, ᱟᱨ ᱛᱟᱞᱟᱭᱤᱡ ᱵᱟᱹᱵᱩ ᱱᱟᱦᱟᱜ ᱥᱟᱜᱚᱨ ᱥᱚᱨᱮᱱ, ᱡᱟᱦᱟᱸ ᱱᱟᱦᱟᱜ ᱩᱱᱤ ᱵᱞᱚᱜᱟᱨ ᱢᱤᱫᱴᱮᱱ ᱢᱮᱱ ᱵᱟᱲᱟᱧ ᱛᱟᱦᱮᱱ, ᱩᱱᱤ ᱦᱚᱸ ᱥᱠᱩᱞ ᱮ ᱤᱫᱤ ᱦᱚᱴᱚ ᱠᱟᱫᱟ, ᱩᱱᱤ ᱫᱚ ᱢᱟᱢᱚ ᱚᱲᱟᱜ ᱠᱷᱚᱱᱟᱜ ᱞᱮ ᱚᱞ ᱦᱚᱪᱚᱭᱮ ᱠᱟᱱᱟ᱾ ᱟᱨ ᱱᱚᱜᱼᱚᱭ ᱡᱮ ᱱᱟᱦᱟᱜ ᱱᱚᱣᱟ ᱴᱷᱟᱹᱲᱩ ᱠᱟᱛᱷᱟ ᱡᱟᱦᱟᱸ ᱱᱟᱦᱟᱜ ᱵᱟᱹᱧ ᱢᱮᱱᱮᱫᱼᱟ, ᱟᱨ ᱱᱚᱣᱟ ᱫᱚ ᱛᱟᱵᱚᱱ ᱱᱚᱣᱟ ᱤᱫᱤ ᱠᱟᱛᱮ ᱱᱟᱦᱟᱜ ᱴᱷᱟᱹᱲᱩ ᱦᱩᱭ ᱟᱠᱟᱱᱟ ᱱᱟᱦᱟᱜ᱾ ᱤᱧ ᱛᱟᱞᱮ ᱟᱨ ᱛᱟᱵᱚᱱ ᱱᱟᱦᱟᱜ ᱵᱚᱸᱜᱟ ᱫᱤᱥᱚᱢ ᱟᱠᱟᱱᱟᱭ᱾ ᱟᱨ ᱱᱚᱜᱼᱚᱭ ᱱᱟᱦᱟᱜ 3-4 ᱫᱤᱱ ᱜᱟᱱ ᱦᱩᱭ ᱜᱚᱫ ᱮᱱ ᱜᱮᱭᱟ᱾ 3 ᱛᱟᱹᱨᱤᱠᱷ ᱦᱤᱞᱳᱜ ᱛᱟᱵᱚᱱ ᱱᱟᱦᱟᱜ ᱵᱚᱸᱜᱟ ᱫᱤᱥᱚᱢ ᱟᱠᱟᱱᱟ᱾ ᱟᱨ ᱚᱱᱟ ᱤᱫᱤ ᱠᱟᱛᱮ ᱱᱟᱦᱟᱜ ᱚᱱᱟ ᱫᱚ ᱴᱷᱟᱹᱲᱩ ᱦᱩᱭ ᱟᱠᱟᱱᱟ ᱱᱟᱦᱟᱜ, ᱢᱩᱰᱟᱹ ᱦᱩᱭ ᱟᱠᱟᱱᱟ᱾ ᱟᱨ ᱚᱱᱠᱟ ᱢᱟ ᱟᱞᱮ ᱯᱚᱨᱤᱵᱟᱨ ᱨᱮ ᱛᱤᱱᱟᱹᱜ ᱪᱷᱚ ᱡᱚᱱ ᱞᱮ ᱛᱟᱦᱮᱸ ᱠᱟᱱ ᱛᱟᱦᱮᱸᱱ, ᱤᱧ ᱵᱟᱵᱟ ᱟᱨ ᱟᱹᱞᱤᱧ ᱛᱤᱨᱤ ᱯᱩᱨᱩᱥ, ᱛᱟᱯᱚᱨᱮ ᱜᱤᱫᱽᱨᱟᱹ ᱯᱮ ᱦᱚᱲ, ᱚᱱᱠᱟᱛᱮ ᱪᱷᱚ ᱡᱚᱱ ᱞᱮ ᱛᱟᱦᱮᱸ ᱠᱟᱱ ᱛᱟᱦᱮᱸᱱ᱾ ᱟᱨ ᱱᱤᱛᱚᱜ ᱫᱚ ᱱᱟᱦᱟᱜ ᱵᱟᱨ ᱦᱚᱲ ᱱᱟᱦᱟᱜ ᱥᱠᱩᱞ ᱱᱟᱦᱟᱜ ᱠᱤᱱ ᱪᱟᱞᱟᱣ ᱟᱠᱟᱱᱟ, ᱟᱨ ᱱᱤᱛᱚᱜ ᱫᱚ ᱱᱟᱦᱟᱜ ᱞᱮ ᱥᱟᱨᱮᱡ ᱟᱠᱟᱱᱟ ᱱᱟᱦᱟᱜ ᱯᱮ ᱦᱚᱲ᱾ ᱟᱫᱚ ᱯᱮ ᱦᱚᱲ ᱵᱷᱤᱛᱨᱤ ᱠᱷᱚᱱᱟᱜ ᱦᱚᱸ ᱟᱨᱦᱚᱸ ᱱᱟᱦᱟᱜ ᱞᱮ ᱠᱚᱢᱚᱜᱼᱟ ᱥᱮ ᱰᱷᱮᱨᱚᱜ ᱟᱞᱮ, ᱚᱱᱟ ᱢᱟ ᱵᱟᱝ ᱞᱟᱹᱭᱚᱜ ᱠᱟᱱᱟ, ᱰᱷᱮᱨ ᱦᱚᱸ ᱵᱟᱞᱮ ᱰᱷᱮᱨᱚᱜ ᱜᱮᱭᱟ ᱱᱟᱦᱟᱜ᱾ ᱛᱚ ᱱᱚᱣᱟ ᱟᱨᱦᱚᱸ ᱯᱮ ᱦᱚᱲ ᱠᱷᱚᱱᱟᱜ, ᱯᱮ ᱦᱚᱲ ᱵᱷᱤᱛᱨᱤ ᱠᱷᱚᱱᱟᱜ ᱱᱟᱦᱟᱜ ᱟᱨᱦᱚᱸ ᱛᱟᱵᱚ ᱯᱟᱞᱮᱱ ᱚᱱᱠᱟ ᱢᱚᱱᱮᱛᱮ ᱵᱷᱟᱹᱵᱤᱜ ᱠᱟᱱᱟ ᱱᱟᱦᱟᱜ, ᱢᱤᱫ ᱦᱚᱲ ᱜᱮ ᱱᱟᱦᱟᱜ ᱵᱚ ᱧᱮᱞᱚᱜᱼᱟ ᱱᱟᱦᱟᱜ᱾ ᱟᱨ ᱛᱚ ᱪᱮᱫ ᱞᱮᱠᱟ ᱱᱟᱦᱟᱜ ᱵᱚ ᱧᱮᱞᱚᱜᱼᱟ, ᱚᱱᱟ ᱫᱚ ᱟᱜᱟᱢᱤ ᱫᱤᱱ ᱟᱨ ᱟᱜᱟᱢᱤ ᱫᱤᱱ ᱨᱮᱭᱟᱜ ᱵᱷᱤᱰᱤᱭᱳ ᱨᱮᱜᱮ ᱱᱟᱦᱟᱜ ᱛᱟᱵᱚᱧ ᱞᱟᱹᱭᱟ᱾ ᱟᱨ ᱱᱤᱱᱟᱹᱜ ᱜᱮ ᱱᱟᱦᱟᱜ ᱱᱚᱣᱟ ᱯᱚᱨᱤᱵᱟᱨ ᱨᱮᱫᱚ ᱱᱟᱦᱟᱜ ᱢᱮᱱᱟᱜ ᱟᱠᱟᱫ ᱞᱮᱭᱟ᱾ ᱟᱫᱚ ᱱᱤᱛᱚᱜ ᱫᱚ ᱱᱟᱦᱟᱜ ᱛᱟᱵᱚ ᱡᱟᱦᱟᱸ ᱛᱤᱱᱟᱹᱜ ᱠᱟᱛᱷᱟ ᱠᱚ ᱢᱟᱲᱟᱝ ᱡᱟᱦᱟᱸᱧ ᱞᱟᱹᱭᱮᱫ ᱛᱟᱦᱮᱱ, ᱵᱟᱲᱟᱭ ᱦᱚᱪᱚ ᱠᱮᱫ ᱵᱚᱱᱟᱹᱧ ᱡᱮ ᱵᱟᱝᱟ ᱱᱚᱣᱟ ᱯᱚᱨᱤᱵᱟᱨ ᱨᱮ ᱪᱮᱫᱟᱜ ᱱᱤᱱᱟᱹᱜ ᱦᱚᱲ ᱞᱮ ᱧᱮᱞᱚᱜ ᱠᱟᱱᱟ, ᱵᱟᱝ ᱪᱮᱫᱟᱜ ᱞᱮ ᱠᱚᱢ ᱟᱠᱟᱱᱟ ᱱᱟᱦᱟᱜ, ᱚᱱᱟ ᱠᱟᱛᱷᱟ ᱜᱮ ᱱᱟᱦᱟᱜ ᱤᱧ ᱵᱟᱲᱟᱭ ᱧᱚᱜ ᱦᱚᱪᱚ ᱠᱮᱫ ᱵᱚᱱᱟ᱾ ᱟᱨ ᱱᱤᱛᱚᱜ ᱫᱚ ᱱᱟᱦᱟᱜ ᱯᱟᱠᱟᱯᱟᱠᱤ 2:30:45 ᱤᱱᱟᱹ ᱜᱟᱱ ᱵᱟᱡᱟᱜ ᱠᱟᱱᱟ᱾ ᱛᱚ 3ᱴᱟ, 3:30 ᱠᱚ ᱥᱮᱫ ᱦᱩᱭ ᱞᱮᱱᱠᱷᱟᱱ ᱫᱚ ᱱᱟᱦᱟᱜ ᱟᱨᱦᱚᱸᱧ ᱪᱟᱞᱟᱜᱼᱟ ᱛᱟᱵᱚ ᱚᱱᱟ ᱥᱟᱢ ᱥᱩᱱᱫᱚᱨ ᱥᱮᱫ ᱱᱟᱦᱟᱜ᱾ ᱟᱞᱮ ᱥᱩᱨ ᱜᱮ ᱚᱱᱟ, ᱟᱹᱰᱤ ᱫᱚ ᱵᱟᱭ ᱥᱟᱺᱜᱤᱧᱟ, ᱚᱱᱠᱟᱛᱮ ᱯᱨᱟᱭ 10-12 ᱠᱤᱞᱳᱢᱤᱴᱟᱨ ᱦᱩᱭᱩᱜᱼᱟ᱾ ᱤᱱᱟᱹᱜ ᱯᱟᱠᱟᱯᱟᱠᱤ ᱱᱟᱦᱟᱜ ᱤᱧ ᱪᱟᱞᱟᱜᱼᱟ ᱛᱟᱵᱚ, ᱡᱟᱦᱟᱸ ᱨᱮ ᱱᱟᱦᱟᱜ ᱩᱱᱤ ᱛᱟᱞᱟᱭᱤᱡ ᱠᱚᱲᱟ ᱥᱟᱜᱚᱨ ᱥᱚᱨᱮᱱ ᱱᱟᱦᱟᱜ ᱞᱮ ᱮᱰᱢᱤᱥᱚᱱ ᱟᱠᱟᱫᱟ ᱢᱟᱢᱚ ᱚᱲᱟᱜ᱾ ᱮᱱᱠᱷᱟᱱ ᱩᱱᱤ ᱪᱚᱯᱚᱞ ᱛᱟᱭ ᱛᱚᱯᱟᱜ ᱟᱠᱟᱱᱟ, ᱟᱫᱚ ᱱᱟᱦᱟᱜ ᱚᱸᱰᱮ ᱱᱟᱦᱟᱜ ᱤᱧ ᱪᱟᱞᱟᱜᱼᱟ, ᱪᱚᱯᱚᱞ ᱠᱚ ᱠᱤᱨᱤᱧ ᱵᱟᱲᱟ ᱠᱟᱛᱮ ᱱᱟᱦᱟᱜ ᱟᱫᱚ ᱛᱟᱵᱚᱧ ᱨᱩᱣᱟᱹᱲᱟ ᱱᱟᱦᱟᱜ᱾ ᱚᱠᱟᱨᱮ ᱠᱚᱸᱦᱰᱟ ᱟᱲᱟᱜ? ᱠᱷᱩᱵ ᱛᱟᱡᱟ ᱦᱟᱹᱠᱩ ᱠᱟᱱᱟ ᱠᱚ᱾ ᱡᱷᱟᱠᱟᱥ ᱠᱚ ᱧᱮᱞᱚᱜ ᱠᱟᱱᱟ᱾ ᱵᱟᱢ ᱯᱚᱥᱚᱸᱫ ᱟᱠᱚ ᱠᱟᱱᱟ? ᱱᱤᱛᱚᱜ ᱫᱚ ᱱᱟᱦᱟᱜ ᱛᱟᱵᱚ ᱠᱤᱨᱤᱧ ᱵᱟᱲᱟ ᱠᱟᱛᱮ ᱱᱟᱦᱟᱜ ᱤᱧ ᱚᱰᱚᱠ ᱜᱚᱫ ᱟᱠᱟᱱᱟ᱾ ᱟᱨ ᱱᱚᱣᱟ ᱱᱤᱛᱚᱜ ᱱᱟᱦᱟᱜ ᱡᱟᱦᱟᱸ ᱵᱟᱵᱚ ᱧᱮᱞᱮᱫᱼᱟ, ᱱᱚᱣᱟ ᱫᱚ ᱱᱟᱦᱟᱜ ᱵᱟᱝᱨᱤᱯᱚᱥᱤ ᱵᱞᱚᱠ ᱥᱟᱢᱥᱩᱱᱫᱚᱨ ᱢᱟᱨᱠᱮᱴ ᱦᱟᱴ ᱠᱟᱱᱟ ᱱᱟᱦᱟᱜ, ᱢᱟᱱᱮ ᱦᱚᱯᱚᱱ ᱫᱷᱟᱨᱟ ᱦᱟᱴ ᱠᱟᱱᱟ ᱱᱟᱦᱟᱜ᱾ ᱟᱫᱚ ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱡᱟᱦᱟᱸ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱟᱫᱚ ᱚᱱᱟ ᱜᱮ ᱱᱟᱦᱟᱜ ᱠᱚᱢᱮᱱᱴ ᱨᱮᱵᱚ ᱚᱞᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱚᱝᱠᱟ ᱜᱮ ᱧᱟᱯᱟᱢ ᱵᱚ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾